ᱡᱷᱟᱲᱠᱷᱚᱸᱰ ᱯᱚᱱᱚᱛ ᱨᱮ ᱱᱤᱛ ᱨᱟᱡᱽᱟᱹᱨᱤ ᱠᱚ ᱢᱩᱫᱽᱨᱮ ᱠᱟᱛᱷᱟ ᱨᱟᱯᱟᱪᱟᱜ ᱮᱛᱚᱦᱚᱵ ᱠᱟᱱᱟ᱾ ᱱᱚᱣᱟ ᱢᱩᱫᱽ ᱨᱮᱜᱮ ᱟᱯᱷᱚᱫ ᱨᱟᱠᱟᱵ ᱟᱠᱟᱱᱟ ᱡᱮᱮᱢᱮᱢ ᱨᱮᱱ ᱮᱢᱮᱞᱮ ᱥᱤᱛᱟ ᱥᱚᱨᱮᱱ ᱟᱨ ᱮᱢᱮᱞᱮ ᱞᱚᱵᱤᱱ ᱦᱮᱢᱵᱽᱨᱚᱢ ᱵᱟᱝᱢᱟ ᱵᱤᱡᱮᱯᱤᱭᱟᱜ ᱠᱟᱛᱷᱟ ᱞᱮᱠᱟᱛᱮ ᱠᱤᱱ ᱠᱟᱹᱢᱤᱭᱮᱫᱟ᱾ ᱟᱨ ᱱᱤᱛ ᱱᱟᱣᱟ ᱢᱳᱲ ᱨᱟᱠᱟᱵ ᱮᱱᱟ, ᱡᱟᱦᱟᱸ ᱨᱮ ᱥᱤᱛᱟ ᱥᱚᱨᱮᱱ ᱨᱮᱱ ᱦᱚᱯᱚᱱ ᱮᱨᱟ ᱡᱚᱭᱥᱨᱤ ᱥᱚᱨᱮᱱ ᱨᱟᱡᱽᱟᱹᱨᱤ ᱢᱟᱹᱪᱤ ᱥᱟᱢᱵᱲᱟᱣ ᱞᱟᱹᱜᱤᱫ ᱛᱮ ᱨᱟᱡᱽᱟᱹᱨᱤ ᱨᱮ ᱟᱬᱜᱚᱱ ᱞᱟᱹᱜᱤᱫ᱾ ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱠᱟᱛᱷᱟ ᱨᱟᱯᱟᱪᱟᱜ ᱢᱟ ᱱᱤᱛ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱢᱩᱫᱽᱨᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱥᱤᱛᱟ ᱥᱚᱨᱮᱱ ᱟᱨ ᱞᱚᱵᱤᱱ ᱦᱮᱢᱵᱨᱚᱢ ᱤᱫᱤ ᱠᱟᱛᱮ ᱱᱤᱛ ᱯᱟᱨᱴᱤ ᱢᱩᱫᱽ ᱨᱮᱜᱮ ᱪᱟᱞᱟᱜ ᱠᱟᱱᱟ ᱠᱟᱛᱷᱟ ᱨᱟᱯᱟᱪᱟᱜ᱾ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱟᱹᱜᱩᱣᱟᱹᱱ ᱥᱴᱤᱯᱷᱟᱱ ᱢᱟᱨᱟᱱᱰᱤ ᱥᱤᱛᱟ ᱥᱚᱨᱮᱱ ᱟᱨ ᱞᱚᱵᱤᱱ ᱦᱮᱢᱵᱨᱚᱢ ᱪᱮᱛᱟᱱ ᱨᱮ ᱟᱨᱳᱯ ᱮ ᱞᱟᱜᱟᱣ ᱟᱠᱟᱫᱟ ᱡᱮ ᱵᱤᱡᱮᱯᱤᱭᱟᱜ ᱦᱤᱛ ᱞᱮᱠᱟᱛᱮ ᱠᱟᱹᱢᱤᱭᱮᱫᱟ ᱠᱤᱱ᱾ जिस ढंग से हमारे क्षेत्र में लोबिन जी का मीटिंग और मेरा पुतला दहन करना, ये हेमंत सोरेन सीएम के साथ, ये सारी चीजें कहाँ से आ रही है, क्यों आ रही है, लोगों को किस तरह से भरमाया जा रहा है? ᱱᱚᱣᱟ ᱢᱩᱫᱽᱨᱮ ᱞᱚᱵᱤᱱ ᱦᱮᱢᱵᱨᱚᱢ ᱮ ᱞᱟᱹᱭ ᱠᱟᱫᱟ ᱡᱮ ᱟᱡ ᱵᱤᱡᱮᱯᱤ ᱞᱟᱹᱜᱤᱫ ᱫᱚ ᱵᱟᱝ, ᱦᱚᱲ ᱠᱚᱣᱟᱜ ᱩᱛᱱᱟᱹᱣ ᱦᱩᱭᱩᱜᱼᱟ, ᱚᱱᱟ ᱞᱟᱹᱜᱤᱫ ᱛᱮ ᱟᱡ ᱠᱟᱹᱢᱤᱭᱮᱫᱟᱭ᱾ ᱚᱱᱟ ᱞᱟᱹᱜᱤᱫ ᱛᱮ ᱟᱡ ᱢᱮᱱ ᱠᱟᱫᱟᱭ, ᱯᱳᱭᱞᱳ ᱢᱟᱴᱤ, ᱤᱱᱟᱹ ᱛᱟᱭᱚᱢ ᱯᱟᱨᱴᱤ᱾ फिर यही झारखंड मुक्ति मोर्चा ने सम्मान दिया उसको, और आज वो हम पर इल्जाम लगा रहा है कि लोबिन हेम्ब्रम बीजेपी में मिल रहा है, बीजेपी के बहकावे में ऐसा कर रहा है। लोबिन हेम्ब्रम सरकार के विरोध में बात करता है, लोबिन हेम्ब्रम संगठन के विरोध में बात करता है। लोबिन हेम्ब्रम वैसा है, पहले तुम अपना गिरेबान को झांको और लोबिन हेम्ब्रम पर तब उंगली उठाना। ᱞᱚᱵᱤᱱ ᱦᱮᱢᱵᱨᱚᱢ ᱟᱡᱟᱜ ᱱᱚᱣᱟ ᱠᱟᱛᱷᱟ ᱮᱢ ᱠᱟᱛᱮ ᱱᱤᱛ ᱟᱡᱟᱜ ᱠᱟᱹᱢᱤ ᱨᱮᱜᱮ ᱛᱚᱸᱜᱮ ᱢᱮᱱᱟᱭ ᱠᱟᱫᱮᱭᱟ᱾ ᱥᱤᱛᱟ ᱥᱚᱨᱮᱱ ᱱᱤᱛ ᱯᱟᱨᱴᱤ ᱨᱮ ᱛᱟᱦᱮᱸ ᱠᱟᱛᱮ ᱯᱟᱨᱴᱤ ᱮᱜᱮᱱᱥᱴ ᱛᱮ ᱵᱟᱭ ᱠᱟᱹᱢᱤ ᱫᱟᱲᱮᱭᱟᱜᱼᱟᱭ, ᱱᱚᱝᱠᱟᱱ ᱠᱟᱛᱷᱟ ᱠᱚ ᱞᱟᱹᱭ ᱟᱠᱟᱫᱼᱟ ᱡᱮᱮᱢᱮᱢ ᱨᱮᱱ ᱟᱹᱜᱩᱣᱟᱹᱱ᱾ ᱥᱤᱛᱟ ᱥᱚᱨᱮᱱ ᱪᱮᱛᱟᱱ ᱨᱮᱢᱟ ᱱᱤᱛ ᱟᱴᱚᱠ ᱞᱟᱜᱟᱣ ᱟᱠᱟᱱᱟ ᱡᱮ ᱩᱱᱤ ᱡᱮᱮᱢᱮᱢ ᱨᱮ ᱛᱟᱦᱮᱸ ᱠᱟᱛᱮ ᱡᱮᱮᱢᱮᱢ ᱵᱤᱨᱩᱫᱷ ᱛᱮ ᱵᱟᱭ ᱨᱚᱲ ᱫᱟᱲᱮᱭᱟᱜᱼᱟ᱾ ᱮᱸᱰᱮᱠᱷᱟᱱ ᱦᱚᱲ ᱠᱚᱣᱟᱜ ᱮᱴᱠᱮᱴᱚᱬᱮ, ᱦᱚᱲ ᱠᱚᱣᱟᱜ ᱩᱛᱱᱟᱹᱣ ᱥᱮ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱛᱮ ᱚᱠᱚᱭ ᱨᱚᱲᱟ? ᱚᱱᱟ ᱢᱩᱫᱽᱨᱮ ᱧᱮᱞ ᱧᱟᱢᱚᱜ ᱠᱟᱱᱟ ᱵᱚᱸᱜᱟ ᱛᱟᱞᱟᱣ ᱟᱠᱟᱱ ᱫᱩᱨᱜᱟ ᱥᱚᱨᱮᱱ ᱨᱮᱱ ᱦᱚᱯᱚᱱ ᱮᱨᱟ ᱡᱚᱭᱥᱨᱤ ᱥᱚᱨᱮᱱ ᱱᱤᱛᱚᱜ ᱨᱟᱡᱽᱟᱹᱨᱤ ᱨᱮᱭᱟᱜ ᱢᱟᱹᱪᱤ ᱮ ᱥᱟᱢᱵᱲᱟᱣᱟᱭ᱾ Doing his best. He is doing his best. I think he is doing more than 10, I think. जितना वो कर सकते हैं, वो कर रहे हैं। He is giving his तो फिर ये 100%। इश्यूज क्यों जनरेट हो रहा है? देखिए, कहीं अगर आप देखिए, कहीं भी कोई भी इंसान अगर पावर में भी आता है, वो जितना हद तक इशू को इरेडिकेट कर सकता है, वो करता है। इशू हमेशा पूरी तरीके से इरेडिकेट होती ही नहीं है, तो हमने बस एक अलग से एक स्टेप लिया है ताकि हम भी उनका मदद कर सकें। ᱟᱨ ᱡᱚᱭᱥᱨᱤ ᱥᱚᱨᱮᱱ ᱫᱟᱨᱟᱭ ᱠᱟᱱ 6 ᱮᱯᱨᱤᱞ ᱦᱤᱞᱳᱜ ᱢᱟᱨᱮ ᱵᱤᱫᱷᱟᱱ ᱥᱚᱵᱷᱟ ᱦᱚᱞ ᱨᱮ ᱢᱤᱫᱴᱟᱝ ᱢᱟᱨᱟᱝ ᱫᱩᱯᱲᱩᱵ ᱮ ᱩᱨᱟᱹᱞ ᱟᱠᱟᱫᱟᱭ᱾ ᱫᱩᱨᱜᱟ ᱥᱳᱱᱟ ᱥᱮᱱᱟ ᱨᱤᱱᱤᱡ ᱥᱮᱱᱴᱨᱟᱞ ᱯᱨᱮᱥᱤᱰᱮᱱᱴ ᱡᱚᱭᱥᱨᱤ ᱥᱚᱨᱮᱱᱟᱜ ᱞᱟᱹᱭ ᱡᱮ ᱟᱡ ᱵᱟᱵᱟᱣᱟᱜ ᱡᱟᱦᱟᱸ ᱠᱩᱠᱢᱩ ᱛᱟᱦᱮᱸ ᱠᱟᱱᱟ, ᱢᱮᱱᱫᱚ ᱫᱩᱨᱜᱟ ᱥᱚᱨᱮᱱᱟᱜ ᱡᱟᱦᱟᱸ ᱠᱩᱠᱢᱩ ᱛᱟᱦᱮᱸ ᱠᱟᱱᱟ ᱡᱮ ᱡᱷᱟᱲᱠᱷᱚᱸᱰ ᱯᱚᱱᱚᱛ ᱨᱮ ᱡᱚᱞ, ᱡᱚᱝᱜᱚᱞ, ᱡᱟᱢᱤᱱ ᱨᱮ ᱤᱫᱤ ᱠᱟᱛᱮ ᱡᱟᱦᱟᱸ ᱦᱩᱞᱥᱟᱹᱭ ᱛᱚᱸᱜᱮ ᱫᱚᱦᱚ ᱞᱮᱫᱼᱟᱭ, ᱚᱱᱟ ᱦᱩᱞᱥᱟᱹᱭ ᱜᱮ ᱱᱤᱛᱚᱜ ᱟᱡ ᱮ ᱛᱚᱸᱜᱮ ᱫᱚᱦᱚᱭᱟ᱾ ᱯᱚᱱᱚᱛ ᱨᱮᱱ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱛᱮ ᱱᱤᱛᱚᱜ ᱟᱡ ᱯᱟᱹᱣᱲᱤ ᱞᱟᱦᱟᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾